ᱦᱟᱭ ᱯᱷᱨᱮᱱᱰᱥ, ᱤᱧ ᱜᱮ ᱛᱤᱧ ᱢᱚᱱᱳᱡᱽ ᱦᱟᱸᱥᱫᱟ᱾ ᱟᱨ ᱛᱮᱦᱮᱧ 4 ᱟᱜᱚᱥᱴ 2021, ᱛᱮᱦᱮᱧ ᱪᱟᱞᱟᱣ ᱦᱩᱭᱩᱜ ᱠᱟᱱᱟ ᱴᱟᱴᱟ ᱡᱟᱢᱥᱮᱫᱽᱯᱩᱨ᱾ ᱱᱤᱛᱚᱜ ᱢᱮᱱᱟᱜ ᱞᱤᱧᱟᱹ ᱡᱟᱢᱛᱟᱲᱟ ᱥᱴᱮᱥᱚᱱ ᱨᱮ᱾ ᱟᱯᱮ ᱯᱮ ᱧᱮᱞ ᱫᱟᱲᱮᱭᱟᱜᱼᱟ, ᱱᱚᱛᱮ ᱨᱮ ᱱᱩᱭ ᱠᱟᱢᱫᱮᱵ ᱦᱟᱸᱥᱫᱟ, ᱱᱚᱛᱮ ᱱᱩᱭ ᱯᱷᱟᱹᱜᱩ ᱜᱚᱲᱚ ᱦᱮᱡ ᱠᱟᱱᱟ᱾ ᱟᱨ ᱱᱩᱭ ᱩᱫᱩᱜ ᱯᱮᱭᱟ᱾ ᱱᱤᱛᱚᱜ ᱢᱟ ᱮᱱᱛᱮ ᱡᱟᱢᱛᱟᱲᱟ ᱥᱴᱮᱥᱚᱱ ᱨᱮ ᱢᱮᱱᱟᱜ ᱞᱤᱧ, ᱟᱯᱮ ᱯᱮ ᱧᱮᱞᱟ ᱦᱟᱸᱜ᱾ ᱱᱤᱭᱟᱹ ᱴᱨᱮᱱ ᱨᱮᱞᱤᱧ ᱫᱮᱡᱚᱜᱼᱟ ᱟᱨ ᱡᱟᱢᱥᱮᱫᱽᱯᱩᱨ ᱞᱤᱧ ᱪᱟᱞᱟᱜᱼᱟ᱾ ᱢᱟ ᱟᱪᱪᱷᱟ, ᱱᱚᱣᱟ ᱵᱞᱚᱜ ᱵᱷᱤᱰᱤᱭᱳ ᱨᱮ ᱛᱟᱦᱮᱱ ᱛᱟᱵᱚᱱ ᱯᱮ᱾ ᱱᱚᱣᱟ ᱫᱚ ᱡᱟᱢᱛᱟᱲᱟ ᱥᱴᱮᱥᱚᱱ ᱠᱟᱱᱟ ᱟᱨ ᱟᱹᱞᱤᱧ ᱫᱚ ᱡᱟᱢᱛᱟᱲᱟ ᱥᱴᱮᱥᱚᱱ ᱨᱮᱜᱮ ᱢᱮᱱᱟᱜ ᱞᱤᱧᱟᱹ᱾ ᱟᱯᱮ ᱯᱮ ᱧᱮᱞ ᱫᱟᱲᱮᱭᱟᱜᱼᱟ ᱱᱚᱛᱮ᱾ ᱟᱨ ᱱᱩᱭ ᱠᱟᱢᱫᱮᱵ ᱦᱟᱸᱥᱫᱟᱭ ᱫᱩᱲᱩᱵ ᱠᱟᱱᱟ᱾ ᱡᱟᱢᱛᱟᱲᱟ ᱥᱴᱮᱥᱚᱱ ᱠᱟᱱᱟ ᱟᱨ ᱡᱟᱢᱥᱮᱫᱽᱯᱩᱨ ᱪᱟᱞᱟᱣ ᱦᱩᱭᱩᱜ ᱠᱟᱱᱟ᱾ ᱱᱤᱛ ᱦᱚᱸ ᱴᱟᱭᱤᱢ ᱦᱩᱭᱩᱜ ᱠᱟᱱᱟ, ᱱᱤᱛᱚᱜ ᱜᱮ ᱦᱟᱸᱜ ᱫᱮᱡ ᱦᱩᱭᱩᱜᱼᱟ᱾ 12ᱴᱟ ᱛᱮ ᱦᱤᱡᱩᱜᱼᱟ᱾ ᱢᱟ ᱟᱪᱪᱷᱟ, ᱟᱨᱚ ᱧᱮᱞ ᱛᱟᱵᱚᱱ ᱯᱮ᱾ ᱦᱮᱞᱳ ᱯᱷᱨᱮᱱᱰᱥ, ᱟᱨ ᱱᱤᱛᱚᱜ ᱫᱚ ᱱᱚᱣᱟ ᱴᱟᱴᱟ ᱱᱚᱜᱚᱨ ᱡᱟᱢᱥᱮᱫᱽᱯᱩᱨ ᱞᱤᱧ ᱥᱮᱴᱮᱨ ᱟᱠᱟᱱᱟ᱾ ᱟᱯᱮ ᱯᱮ ᱧᱮᱞ ᱫᱟᱲᱮᱭᱟᱜᱼᱟ, ᱱᱚᱣᱟ ᱴᱟᱴᱟ ᱱᱚᱜᱚᱨ ᱨᱮᱱᱟᱜ ᱤᱭᱟᱹ ᱠᱟᱱᱟ, ᱥᱴᱮᱥᱚᱱ ᱠᱟᱱᱟ ᱦᱟᱸᱰᱮ᱾ ᱟᱨ ᱱᱚᱸᱰᱮ ᱞᱤᱧ ᱡᱤᱨᱟᱹᱣ ᱠᱟᱱᱟ᱾ ᱟᱨ ᱱᱚᱜᱼᱚᱭ ᱞᱤᱧ ᱡᱤᱨᱟᱹᱣ ᱠᱟᱱᱟ ᱦᱟᱱᱮ ᱴᱟᱴᱟ ᱱᱚᱜᱚᱨ ᱨᱮᱱᱟᱜ ᱥᱴᱮᱥᱚᱱ ᱯᱮ ᱧᱮᱞ ᱫᱟᱲᱮᱭᱟᱜᱼᱟ ᱦᱟᱱᱮ ᱦᱟᱸᱰᱮ᱾ ᱟᱨ ᱞᱤᱧ ᱚᱸᱰᱮ ᱠᱷᱚᱱ ᱞᱤᱧ ᱩᱰᱩᱠ ᱮᱱᱟ᱾ ᱟᱫᱚ ᱚᱸᱰᱮ ᱫᱚ ᱵᱟᱹᱞᱤᱧ ᱥᱩᱴᱤᱝ ᱵᱟᱲᱟ ᱞᱮᱫᱟ᱾ ᱟᱫᱚ ᱱᱤᱛᱚᱜ ᱫᱚ ᱵᱟᱨᱦᱮ ᱨᱮ ᱩᱰᱩᱠ ᱠᱟᱛᱮ ᱜᱮᱞᱤᱧ ᱥᱩᱴᱤᱝ ᱮᱫ ᱠᱟᱱᱟ, ᱡᱮ ᱢᱮᱱᱛᱮ ᱟᱯᱮ ᱞᱤᱧ ᱩᱫᱩᱜ ᱯᱮ ᱠᱟᱱᱟ ᱱᱚᱸᱰᱮᱱᱟᱜ ᱱᱟᱡᱟᱨᱟ ᱪᱮᱫ ᱞᱮᱠᱟ ᱯᱮ ᱧᱮᱞ ᱮᱫᱟ᱾ ᱢᱟ ᱟᱪᱪᱷᱟ, ᱛᱮᱦᱮᱧᱟᱜ ᱫᱚ ᱱᱚᱝᱠᱟ ᱜᱮ, ᱱᱚᱣᱟ ᱜᱮ ᱩᱫᱩᱜ ᱞᱤᱧ ᱢᱮᱱᱮᱫ ᱛᱟᱦᱮᱱᱟ᱾ ᱴᱷᱤᱠ ᱜᱮᱭᱟ᱾ ᱡᱚᱦᱟᱨ ᱜᱮ ᱛᱚᱵᱮ, ᱟᱨᱚ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱦᱮᱞᱳ ᱯᱷᱨᱮᱱᱰᱥ, ᱟᱨ ᱱᱤᱛᱚᱜ ᱫᱚᱞᱤᱧ ᱨᱩᱣᱟᱹᱲᱚᱜ ᱠᱟᱱᱟ᱾ ᱱᱤᱛᱚᱜ ᱫᱚ ᱴᱨᱮᱱ ᱨᱮᱞᱤᱧ ᱫᱮᱡ ᱠᱟᱱᱟ᱾ ᱱᱤᱛᱚᱜ ᱦᱟᱸᱜ ᱞᱤᱧ ᱨᱩᱣᱟᱹᱲᱚᱜ ᱞᱟᱹᱜᱤᱫ ᱱᱚᱣᱟ ᱴᱨᱮᱱ ᱛᱮ᱾ ᱟᱨ ᱡᱟᱦᱟᱸ ᱠᱟᱹᱢᱤ ᱢᱮᱱᱛᱮᱧ ᱦᱮᱡ ᱞᱮᱱᱟ, ᱚᱱᱟ ᱠᱟᱹᱢᱤ ᱫᱚ ᱦᱩᱭᱱᱟ᱾ ᱢᱟᱱᱮ ᱮᱠᱡᱟᱢ ᱛᱟᱦᱮᱸ ᱞᱮᱱᱟ, ᱟᱫᱚ ᱮᱠᱡᱟᱢ ᱠᱚᱫᱚᱞᱤᱧ ᱮᱢ ᱵᱟᱲᱟ ᱠᱮᱫᱟ᱾ ᱟᱨ ᱱᱤᱛᱚᱜ ᱫᱚᱞᱤᱧ ᱨᱩᱣᱟᱹᱲᱚᱜ ᱠᱟᱱᱟ ᱚᱲᱟᱜ ᱛᱮ᱾ ᱱᱤᱛᱚᱜ ᱫᱚ ᱡᱟᱢᱥᱮᱫᱽᱯᱩᱨ ᱥᱴᱮᱥᱚᱱ ᱨᱮᱜᱮ ᱢᱮᱱᱟᱜ ᱞᱤᱧᱟᱹ᱾ ᱟᱯᱮ ᱯᱮ ᱧᱮᱞ ᱫᱟᱲᱮᱭᱟᱜᱼᱟ ᱱᱟᱡᱟᱨᱟ, ᱱᱚᱰᱮᱱᱟᱜ ᱱᱟᱡᱟᱨᱟ ᱤᱧ ᱩᱫᱩᱜ ᱯᱮ ᱠᱟᱱᱟ᱾ ᱱᱚᱜᱼᱚᱭ ᱟᱯᱮ ᱯᱮ ᱧᱮᱞ ᱫᱟᱲᱮᱭᱟᱜᱼᱟ, ᱴᱨᱮᱱ ᱨᱮᱞᱤᱧ ᱫᱮᱡ ᱠᱟᱱᱟ᱾ ᱟᱫᱚ ᱱᱚᱰᱮᱱᱟᱜ ᱱᱟᱡᱟᱨᱟᱧ ᱩᱫᱩᱜ ᱯᱮ ᱠᱟᱱᱟ ᱡᱟᱢᱥᱮᱫᱽᱯᱩᱨ ᱨᱮᱱᱟᱜ᱾ ᱦᱟᱹᱱᱤ ᱫᱚᱭ ᱜᱚᱞᱯᱚᱭᱮᱫ ᱛᱟᱹᱞᱤᱧᱟ ᱯᱷᱳᱱ ᱛᱮ, ᱟᱹᱰᱤ ᱢᱚᱥᱛᱤ ᱨᱮ ᱢᱮᱱᱟᱭᱟ ᱩᱱᱤ ᱦᱚᱸ᱾ ᱟᱨ ᱱᱤᱛᱚᱜ ᱫᱚ ᱠᱷᱟᱹᱞᱤ ᱜᱮᱭᱟ, ᱠᱤᱪᱷᱩ ᱜᱷᱟᱹᱲᱤ ᱯᱚᱨᱮ ᱜᱮ ᱦᱟᱸᱜ ᱱᱚᱜᱼᱚᱭ ᱜᱟᱹᱰᱤ ᱥᱴᱟᱨᱴᱚᱜᱼᱟ᱾ ᱟᱫᱚ ᱚᱱᱟ ᱤᱭᱟᱹᱛᱮ ᱱᱤᱛᱚᱜ ᱠᱷᱟᱹᱞᱤ ᱜᱮ ᱢᱮᱱᱟᱜ ᱞᱤᱧᱟᱹ᱾ ᱟᱨ ᱱᱚᱰᱮ ᱦᱚᱸ ᱠᱷᱟᱹᱞᱤ ᱜᱮᱭᱟ᱾ ᱱᱚᱜᱼᱚᱭ ᱯᱮ ᱧᱮᱞᱟ, ᱱᱚᱣᱟ ᱫᱚ ᱡᱟᱢᱥᱮᱫᱽᱯᱩᱨ ᱨᱮᱱᱟᱜ ᱯᱞᱮᱴᱯᱷᱚᱨᱢ ᱠᱟᱱᱟ᱾ ᱦᱟᱱᱛᱮ ᱦᱚᱸᱯᱮ ᱧᱮᱞ ᱫᱟᱲᱮᱭᱟᱜᱼᱟ, ᱮᱠᱫᱚᱢ ᱦᱟᱱᱮ ᱟᱨ ᱜᱟᱹᱰᱤ ᱛᱤᱸᱜᱩ ᱟᱠᱟᱱᱟ᱾ ᱱᱚᱛᱮ ᱦᱚᱸᱯᱮ ᱧᱮᱞ ᱫᱟᱲᱮᱭᱟᱜᱼᱟ, ᱟᱹᱰᱤ ᱩᱛᱟᱹᱨ ᱦᱚᱲ ᱢᱮᱱᱟᱜ ᱠᱚᱣᱟ᱾ ᱯᱮ ᱧᱮᱞ ᱠᱮᱫᱟ ᱯᱞᱮᱴᱯᱷᱚᱨᱢ ᱨᱮᱱᱟᱜ ᱱᱟᱡᱟᱨᱟ᱾ ᱟᱨ ᱟᱹᱞᱤᱧ ᱫᱚ ᱱᱤᱛᱚᱜ ᱫᱚ ᱜᱟᱹᱰᱤ ᱨᱮᱞᱤᱧ ᱫᱮᱡ ᱠᱟᱱᱟ᱾ ᱟᱫᱚ ᱦᱟᱸᱜ ᱠᱤᱪᱷᱩ ᱜᱷᱟᱹᱲᱤᱡ ᱯᱚᱨᱮ ᱠᱷᱟᱡ ᱜᱮ ᱥᱴᱟᱨᱴᱚᱜᱼᱟ᱾ ᱦᱟᱹᱱᱤ ᱦᱟᱱᱛᱮ ᱨᱮᱭ ᱟᱨᱟᱢ ᱠᱟᱫᱟᱭ, ᱨᱮᱥᱴ ᱠᱟᱭ ᱟᱹᱰᱤ ᱟᱨᱟᱢ ᱫᱟᱭᱚᱠ ᱛᱮ᱾ ᱥᱤᱴ ᱦᱚᱸ ᱮᱠᱫᱚᱢ ᱠᱷᱟᱹᱞᱤ ᱜᱮᱭᱟ, ᱯᱮ ᱧᱮᱞ ᱫᱟᱲᱮᱭᱟᱜᱼᱟ᱾ ᱢᱟ ᱟᱪᱪᱷᱟ, ᱯᱮ ᱧᱮᱞ ᱠᱮᱫ ᱛᱟᱵᱚᱱᱟ, ᱪᱮᱫ ᱞᱮᱠᱟ ᱯᱮ ᱵᱩᱡᱷᱟᱹᱣ ᱠᱮᱫᱟ? ᱟᱹᱞᱤᱧ ᱞᱤᱧ ᱟᱹᱰᱤ ᱞᱟᱢᱵᱟ ᱞᱤᱧ ᱥᱚᱯᱷᱚᱨ ᱠᱟᱜᱼᱟ, ᱴᱟᱴᱟ ᱱᱟᱜᱟᱨ ᱡᱟᱢᱥᱮᱫᱽᱯᱩᱨ ᱞᱤᱧ ᱦᱮᱡ ᱠᱟᱱᱟ᱾ ᱱᱚᱜᱼᱚᱭ ᱯᱮ ᱧᱮᱞ ᱞᱤᱧᱟ ᱦᱤᱨᱳ᱾ ᱢᱳᱵᱟᱭᱤᱞ ᱛᱟᱭ ᱵᱟᱫ ᱦᱮᱡ ᱮᱱᱟ᱾ ᱟᱹᱰᱤ, ᱦᱮᱸ, ᱪᱮᱫ ᱞᱮᱠᱟᱢ ᱵᱩᱡᱷᱟᱹᱣᱮᱫ ᱠᱟᱱ ᱛᱟᱞᱟᱝᱟ? ᱦᱮᱸ, ᱱᱮᱭᱟ ᱢᱩᱰ ᱚᱯᱷ ᱜᱮᱛᱟᱭ ᱱᱮᱭᱟ᱾ ᱟᱫᱚ ᱢᱩᱰ ᱠᱷᱟᱨᱟᱯ ᱪᱟᱵᱟ᱾ ᱟᱢ ᱦᱚᱸ ᱥᱳᱢᱵᱟᱨ ᱦᱤᱞᱳᱜ ᱪᱟᱞᱟᱜ ᱢᱮ᱾ ᱵᱟᱫᱮᱜ ᱠᱟᱱᱟᱭ ᱮᱠᱫᱚᱢ, ᱯᱷᱳᱱ ᱛᱮ ᱵᱟᱫᱮᱜ ᱠᱟᱱᱟ ᱛᱚ, ᱚᱱᱟ ᱠᱷᱟᱹᱛᱤᱨ ᱮᱠᱫᱚᱢ ᱢᱩᱰ ᱠᱷᱟᱨᱟᱯ ᱪᱟᱵᱟ ᱟᱠᱟᱱ ᱛᱟᱭᱟ᱾ देख रहा है इसका चेहरा कितना एकदम। ᱥᱳᱢᱵᱟᱨ ᱦᱤᱞᱳᱜ ᱪᱟᱞᱟᱜ ᱢᱮ, ᱦᱮᱸ᱾ कितना, क्या बोलते हैं, मुस्कुराहट। ᱟᱨ ᱯᱚᱨᱵᱚᱛ ᱵᱤᱦᱟᱨ ᱤᱧ ᱤᱫᱤ ᱵᱮᱱᱟ᱾ ᱟᱹᱰᱤ ᱢᱩᱥᱠᱩᱨᱟᱦᱟᱴ ᱧᱮᱞᱚᱜ ᱠᱟᱱ ᱛᱟᱭᱟ ᱱᱩᱭᱟᱜ ᱵᱟᱫ᱾ ᱯᱚᱨᱵᱚᱛ ᱵᱤᱦᱟᱨ ᱨᱮᱫᱚ ᱵᱟᱹᱧ ᱤᱫᱤ ᱵᱮᱱᱟ᱾ ᱚᱠᱚᱭ ᱥᱟᱛᱟᱢ ᱜᱚᱞᱯᱚᱭᱮᱫᱟ? ᱛᱷᱚᱲᱟ ᱤᱧᱟᱹᱜ ᱠᱷᱚᱵᱚᱨ ᱞᱟᱹᱭᱟᱹᱧ ᱛᱟᱞᱟᱝ ᱢᱮ᱾ ᱥᱮ ᱵᱟᱝ? ᱴᱷᱤᱠ ᱜᱮᱭᱟ, ᱦᱮᱸ᱾ ᱟᱫᱚ ᱤᱱᱠᱟ ᱜᱮ ᱛᱮᱦᱮᱧᱟᱜ ᱵᱞᱚᱜ ᱵᱷᱤᱰᱤᱭᱳ ᱨᱮᱫᱚ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱫᱚ ᱛᱟᱺᱜᱤ ᱛᱟᱦᱮᱱ ᱛᱟᱵᱚᱱ ᱯᱮ᱾ ᱯᱩᱨᱟᱹ ᱠᱚ ᱧᱮᱞ ᱠᱚ ᱪᱟᱞᱟᱜᱼᱟ ᱦᱟᱸᱜ᱾ ᱪᱮᱫ ᱧᱮᱞ ᱠᱚ ᱪᱟᱞᱟᱜᱼᱟ? ᱴᱷᱤᱠ ᱜᱮᱭᱟ, ᱟᱪᱪᱷᱟ ᱵᱚᱭᱦᱟ, ᱢᱟ ᱟᱪᱪᱷᱟ, ᱛᱮᱦᱮᱧᱟᱜ ᱵᱞᱚᱜ ᱵᱷᱤᱰᱤᱭᱳ ᱨᱮᱫᱚ ᱤᱱᱠᱟ ᱜᱮ᱾ ᱵᱟᱭ᱾